ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱢᱚᱫᱷᱭᱚ ᱯᱨᱚᱫᱮᱥ ᱨᱮ ᱟᱹᱫᱤᱵᱟᱹᱥᱤ ᱡᱩᱣᱟᱹᱱ ᱪᱮᱛᱟᱱ ᱵᱮᱵᱟᱹᱲᱤᱡ ᱠᱟᱹᱢᱤ ᱵᱤᱨᱩᱫᱷ ᱮ ᱥᱚᱫᱚᱨ ᱟᱠᱟᱫᱟ ᱜᱚᱲᱵᱮᱛᱟ 3 ᱱᱚᱢᱵᱚᱨ ᱵᱚᱱᱚᱛ ᱮᱥᱴᱤ ᱥᱮᱞ ᱵᱚᱱᱚᱛ ᱥᱚᱵᱷᱟᱯᱚᱛᱤ ᱥᱚᱢᱤᱨ ᱦᱮᱢᱵᱨᱚᱢ᱾ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ ᱢᱤᱫ ᱟᱹᱰᱤ ᱵᱟᱹᱲᱤᱡ ᱵᱷᱤᱰᱤᱭᱳ᱾ ᱚᱱᱟ ᱵᱷᱟᱭᱨᱟᱞ ᱟᱠᱟᱱ ᱵᱷᱤᱰᱤᱭᱳ ᱨᱮ ᱧᱮᱞᱚᱜ ᱠᱟᱱᱟ ᱵᱷᱟᱨᱚᱛ ᱫᱤᱥᱚᱢ ᱨᱮᱱᱟᱜ ᱢᱚᱫᱷᱭᱚ ᱯᱨᱚᱫᱮᱥ ᱯᱚᱱᱚᱛ ᱥᱤᱫᱷᱤ ᱦᱚᱱᱚᱛ ᱠᱩᱵᱲᱤ ᱵᱟᱡᱟᱨ ᱫᱟᱨᱣᱟ ᱨᱮᱱᱟᱜ ᱜᱷᱚᱴᱚᱱᱟ᱾ ᱧᱮᱞᱚᱜ ᱠᱟᱱᱟ ᱧᱤᱫᱟᱹ ᱵᱮᱲᱟ ᱰᱟᱦᱟᱨ ᱫᱷᱟᱨᱮ ᱨᱮᱱᱟᱜ ᱢᱤᱫ ᱫᱚᱠᱟᱱ ᱨᱮᱱᱟᱜ ᱥᱤᱲᱤ ᱨᱮ ᱫᱩᱲᱩᱵ ᱞᱮᱱ ᱛᱟᱦᱮᱱᱮ ᱢᱤᱫ ᱢᱟᱱᱚᱥᱤᱠ ᱯᱨᱚᱛᱤᱵᱚᱱᱫᱷᱤ ᱟᱹᱫᱤᱵᱟᱹᱥᱤ ᱠᱚᱲᱟ᱾ ᱧᱩ ᱵᱩᱞ ᱦᱟᱞᱚᱛ ᱨᱮ ᱯᱨᱚᱵᱮᱥ ᱥᱩᱠᱞᱟ ᱧᱩᱛᱩᱢᱟᱱ ᱢᱤᱫ ᱨᱟᱡᱽᱟᱹᱨᱤ ᱱᱮᱛᱟ, ᱩᱱᱤ ᱫᱩᱲᱩᱵ ᱞᱮᱱᱮ ᱟᱹᱫᱤᱵᱟᱹᱥᱤ ᱡᱩᱰᱟᱹᱣᱟᱱ ᱠᱚᱲᱟ ᱢᱮᱫᱦᱟ ᱪᱮᱛᱟᱱ ᱨᱮ ᱟᱰᱚ ᱥᱮ ᱯᱨᱚᱥᱟᱵᱟᱭ ᱠᱟᱱᱟᱭ ᱯᱮᱱᱴ ᱨᱮᱱᱟᱜ ᱪᱮᱱ ᱨᱟᱲᱟ ᱠᱟᱛᱮᱫ᱾ ᱚᱱᱟ ᱜᱷᱚᱴᱚᱱᱟ ᱵᱤᱨᱩᱫᱽ ᱨᱮ ᱟᱹᱰᱤᱜᱟᱱ ᱦᱚᱲ ᱜᱮ ᱠᱟᱡᱟᱠ ᱵᱤᱨᱩᱫᱽ ᱠᱚ ᱥᱚᱫᱚᱨ ᱟᱠᱟᱫᱟ᱾ ᱚᱱᱟ ᱵᱤᱨᱩᱫᱽ ᱨᱮ 6 ᱡᱩᱱ 2023 ᱜᱩᱨᱩᱵᱟᱨ ᱦᱤᱞᱳᱜ ᱛᱨᱤᱱᱚᱢᱩᱞ ᱠᱚᱝᱜᱨᱮᱥ ᱜᱚᱲᱵᱮᱛᱟ 3 ᱱᱚᱢᱵᱚᱨ ᱵᱚᱱᱚᱛ ᱮᱥᱴᱤ ᱥᱮᱞ ᱨᱤᱱᱤᱡ ᱥᱚᱵᱷᱟᱯᱚᱛᱤ ᱥᱚᱢᱤᱨ ᱦᱮᱢᱵᱨᱚᱢ ᱚᱱᱟ ᱜᱷᱚᱴᱚᱱᱟ ᱨᱮᱱᱟᱜ ᱵᱤᱨᱩᱫᱽ ᱮ ᱥᱚᱫᱚᱨ ᱠᱮᱫᱟ᱾ ᱯᱚᱥᱪᱤᱢ ᱢᱮᱫᱽᱱᱤᱯᱩᱨ ᱦᱚᱱᱚᱛ ᱨᱳᱰ ᱪᱚᱱᱫᱨᱚᱠᱳᱱᱟ ᱨᱮ ᱥᱟᱝᱵᱟᱫᱤᱠ ᱥᱚᱱᱢᱮᱞᱚᱱ ᱥᱮ ᱦᱮᱞᱢᱮᱞ ᱛᱟᱞᱟᱛᱮ ᱚᱱᱟ ᱜᱷᱚᱴᱚᱱᱟ ᱵᱤᱨᱩᱫᱽ ᱠᱟᱛᱮ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱨᱳᱰ ᱪᱚᱱᱫᱨᱚᱠᱳᱱᱟ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ ᱜᱚᱢᱠᱮ, ᱟᱢᱟᱜ ᱩᱯᱨᱩᱢ ᱞᱟᱹᱭ ᱛᱟᱵᱚᱱ ᱞᱟᱦᱟᱛᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱥᱚᱢᱤᱨ ᱦᱮᱢᱵᱨᱚᱢ᱾ ᱟᱨ ᱱᱤᱭᱟᱹ ᱜᱚᱲᱵᱮᱛᱟ 3 ᱱᱟᱠᱷᱟ ᱵᱟ 3 ᱱᱚᱢᱵᱚᱨ ᱵᱞᱚᱠ ᱨᱤᱱᱤᱡ ᱥᱚᱨᱵᱚ ᱵᱷᱟᱨᱚᱛᱤᱭᱚ ᱛᱨᱤᱱᱚᱢᱩᱞ ᱠᱚᱝᱜᱨᱮᱥ ᱨᱤᱱᱤᱡ ᱟᱹᱫᱤᱵᱟᱹᱥᱤ ᱥᱟᱠᱷᱟ ᱥᱮᱞ ᱨᱤᱱᱤᱡ ᱥᱚᱵᱷᱟᱯᱚᱛᱤ ᱠᱟᱱᱟᱞᱤᱧ᱾ ᱢᱮᱱᱫᱚ ᱮᱥᱴᱤ ᱥᱮᱞ ᱨᱤᱱᱤᱡ ᱥᱚᱵᱷᱟᱯᱚᱛᱤ᱾ ᱮᱥᱴᱤ ᱥᱮᱞ ᱨᱤᱱᱤᱡ ᱥᱚᱵᱷᱟᱯᱚᱛᱤ ᱠᱟᱱᱟᱞᱤᱧ᱾ ᱜᱚᱢᱠᱮ, ᱟᱢ ᱴᱷᱮᱱ ᱟᱞᱮᱭᱟᱜ ᱱᱚᱣᱟ ᱠᱩᱠᱞᱤ, ᱛᱮᱦᱮᱧ ᱟᱢ ᱢᱤᱫᱴᱟᱝ ᱱᱚᱰᱮ ᱢᱟᱱᱮ ᱠᱷᱚᱵᱚᱨᱤᱭᱟᱹ ᱠᱚᱣᱟᱜ ᱢᱤᱫᱴᱟᱝ ᱥᱟᱝᱵᱟᱫᱤᱠ ᱥᱚᱢᱢᱮᱞᱚᱱ ᱥᱮ ᱦᱮᱞᱢᱮᱞᱮᱢ ᱦᱚᱦᱚ ᱠᱟᱫᱟ᱾ ᱟᱞᱮ ᱱᱚᱣᱟ ᱵᱟᱲᱟᱭ ᱵᱩᱡᱷᱟᱹᱣᱮᱫ ᱞᱮᱭᱟ ᱡᱮ ᱢᱤᱫᱴᱟᱝ ᱥᱳᱥᱟᱞ ᱢᱤᱰᱤᱭᱟ ᱨᱮ ᱢᱤᱫᱴᱟᱝ ᱪᱷᱚᱵᱤ ᱵᱷᱟᱭᱨᱟᱞ ᱟᱠᱟᱱᱟ, ᱟᱵᱚ ᱵᱚᱱ ᱧᱮᱞ ᱮᱫᱟ ᱢᱤᱫᱴᱟᱝ ᱟᱹᱫᱤᱵᱟᱹᱥᱤ ᱦᱚᱲ ᱫᱚᱠᱟᱱ ᱨᱮ ᱫᱩᱲᱩᱵ ᱟᱠᱟᱱᱟᱭ ᱟᱨ ᱢᱤᱫᱴᱟᱝ ᱢᱚᱫᱽᱫᱷᱚ ᱯᱨᱚᱫᱮᱥ ᱨᱮᱱ ᱢᱤᱫᱴᱟᱝ ᱵᱤᱡᱮᱯᱤ ᱱᱮᱛᱟ ᱩᱱᱤ ᱪᱮᱛᱟᱱ ᱨᱮ ᱟᱰᱚᱭᱮᱫᱟᱭ ᱥᱮ ᱯᱮᱪᱷᱟᱯ ᱮᱫᱟᱭ᱾ ᱱᱚᱣᱟ ᱤᱫᱤ ᱠᱟᱛᱮ ᱟᱢ ᱪᱮᱫ ᱮᱢ ᱞᱟᱹᱭ ᱛᱟᱵᱚᱱᱟ? ᱫᱮᱠᱷᱚ, ᱡᱟᱦᱟᱸᱭ ᱢᱚᱫᱽᱫᱷᱚ ᱯᱨᱚᱫᱮᱥ ᱨᱮ ᱡᱟᱦᱟᱸ ᱜᱷᱚᱴᱚᱱᱟ ᱵᱚᱱ ᱧᱮᱞ ᱟᱠᱟᱫᱟ, ᱱᱤᱭᱟᱹ ᱜᱷᱚᱴᱚᱱᱟ ᱫᱚ ᱥᱚᱛᱛᱤᱠᱟᱨ ᱨᱮᱜᱮ ᱢᱤᱫᱴᱟᱝ ᱞᱚᱡᱡᱟᱡᱚᱱᱚᱠ ᱵᱤᱥᱚᱭ ᱢᱤᱫᱴᱟᱝ᱾ ᱢᱤᱫ ᱦᱚᱲ ᱟᱵᱚ ᱡᱟᱠᱟᱛ ᱠᱷᱮᱨᱣᱟᱞ ᱦᱚᱯᱚᱱ ᱜᱮ ᱱᱤᱭᱟᱹ ᱢᱤᱫᱴᱟᱝ ᱫᱚᱠᱟᱱ ᱨᱮ ᱫᱩᱲᱩᱵ ᱟᱠᱟᱱᱟᱭ ᱮᱵᱚᱝ ᱢᱤᱫᱴᱟᱝ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱨᱤᱱᱤᱡ ᱢᱤᱫ ᱦᱚᱲ ᱞᱤᱰᱟᱨ ᱠᱤ ᱱᱮᱛᱟ, ᱩᱱᱤ ᱛᱮᱦᱮᱧ ᱟᱹᱫᱤᱵᱟᱹᱥᱤ, ᱢᱤᱫᱴᱟᱝ ᱟᱹᱫᱤᱵᱟᱹᱥᱤ ᱟᱵᱚᱭᱤᱡ ᱦᱚᱯᱚᱱ ᱜᱮ ᱫᱩᱲᱩᱵ ᱟᱠᱟᱱᱟ ᱫᱚᱠᱟᱱ ᱨᱮ ᱡᱚᱨᱮᱭᱟᱭ ᱠᱟᱱᱟ᱾ ᱠᱷᱩᱵ ᱞᱚᱡᱡᱟᱡᱚᱱᱚᱠ᱾ ᱠᱤᱱᱛᱩᱧ ᱢᱮᱱᱟ ᱱᱚᱰᱮ ᱱᱤᱭᱟᱹ ᱡᱟᱭᱜᱟ ᱨᱮ ᱱᱚᱜᱼᱚᱭ ᱡᱮ ᱱᱩᱠᱩ ᱡᱟᱦᱟᱸᱭ ᱵᱤᱡᱮᱯᱤ ᱯᱟᱨᱴᱤ ᱨᱮᱱ ᱱᱮᱛᱟ ᱫᱤᱨᱜᱷᱚ ᱫᱤᱱ ᱫᱷᱚᱨᱮ 2014 ᱥᱟᱞ ᱠᱷᱚᱱ ᱛᱮ ᱠᱷᱚᱢᱚᱛᱟ ᱨᱮᱠᱚ ᱦᱮᱡ ᱯᱚᱨᱮ ᱠᱷᱚᱱ ᱡᱮ ᱚᱛᱛᱟᱪᱟᱨ ᱱᱤᱭᱟᱹ ᱟᱵᱚ ᱱᱤᱭᱟᱹ ᱯᱚᱥᱪᱤᱢ ᱵᱟᱝᱞᱟ ᱪᱮᱫᱟᱜ ᱥᱟᱨᱟ ᱵᱷᱟᱨᱚᱛ ᱵᱮᱯᱤ ᱠᱚ ᱟᱨᱟᱢᱵᱷᱚ ᱟᱠᱟᱫᱟ, ᱛᱟᱛᱮ ᱠᱚᱨᱮ ᱠᱷᱩᱵ ᱞᱚᱡᱡᱟᱡᱚᱱᱚᱠ ᱢᱚᱱᱮ ᱦᱩᱭᱩᱜ ᱠᱟᱱ ᱛᱤᱧᱟᱹ᱾ ᱠᱤᱪᱷᱩ ᱫᱤᱱ ᱞᱟᱦᱟ ᱛᱮᱞᱮ ᱧᱮᱞ ᱠᱮᱫᱟ ᱟᱵᱚ ᱱᱤᱭᱟᱹ ᱥᱟᱱᱟᱢ ᱠᱚᱜᱮ ᱱᱤᱭᱟᱹ ᱯᱚᱥᱪᱤᱢ ᱵᱟᱝᱞᱟ ᱨᱮ ᱡᱮ ᱢᱤᱫᱴᱟᱝ ᱥᱩᱵᱮᱱᱫᱩ ᱚᱫᱷᱤᱠᱟᱨᱤ ᱞᱮᱠᱟᱱ ᱢᱤᱫᱴᱟᱝ ᱵᱤᱨᱳᱫᱷᱤ ᱫᱚᱞ ᱱᱮᱛᱟ ᱢᱮᱱᱟᱭᱟ ᱱᱤᱭᱟᱹ ᱯᱚᱥᱪᱤᱢ ᱵᱟᱝᱞᱟ ᱨᱮ, ᱩᱱᱤ ᱦᱚᱸ ᱢᱤᱫᱴᱟᱝ ᱵᱷᱟᱨᱚᱛ ᱨᱤᱱᱤᱡ ᱜᱮ ᱢᱤᱫ ᱦᱚᱲ, ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱢᱤᱫ ᱦᱚᱲ ᱱᱮᱛᱟ ᱠᱟᱱᱟ᱾ ᱱᱤᱭᱟᱹ ᱯᱚᱥᱪᱤᱢ ᱵᱟᱝᱞᱟ ᱨᱮ ᱵᱤᱨᱳᱫᱷᱤ ᱫᱚᱞ ᱱᱮᱛᱟ ᱠᱚ ᱵᱮᱱᱟᱣ ᱟᱠᱟᱫᱮᱭᱟ᱾ ᱩᱱᱤ ᱱᱮᱛᱟᱭ ᱪᱟᱞᱟᱜ ᱚᱠᱛᱚ ᱨᱮ ᱚᱸᱰᱮ ᱦᱚᱸ ᱠᱤᱱᱛᱩ ᱞᱟᱹᱭ ᱠᱮᱫᱟ ᱡᱮ ᱵᱟᱝ, ᱟᱹᱫᱤᱵᱟᱹᱥᱤ ᱠᱚᱫᱚ ᱤᱧᱟᱹᱜ ᱠᱟᱴᱟ ᱞᱟᱛᱟᱨ ᱨᱮᱠᱚ ᱛᱟᱦᱮᱱᱟ᱾ ᱫᱮᱵᱽᱱᱟᱛᱷ ᱦᱟᱸᱥᱫᱟ, ᱡᱟᱦᱟᱸᱭ ᱫᱚ ᱵᱤᱫᱷᱟᱭᱚᱠ ᱵᱤᱱᱯᱩᱨ, ᱮᱵᱚᱝ ᱟᱵᱚ ᱟᱭᱳ ᱞᱮᱠᱟᱱ ᱢᱤᱫ ᱦᱚᱲ ᱵᱤᱨᱵᱟᱦᱟ ᱦᱟᱸᱥᱫᱟ, ᱩᱱᱤ ᱦᱚᱸ ᱢᱮᱛᱟ ᱫᱮᱭᱟ ᱠᱟᱴᱟ ᱞᱟᱛᱟᱨ ᱨᱮᱠᱚ ᱛᱟᱦᱮᱱᱟ, ᱟᱹᱫᱤᱵᱟᱹᱥᱤ ᱫᱚ ᱤᱧᱟᱹᱜ ᱠᱟᱴᱟ ᱞᱟᱛᱟᱨ ᱨᱮ, ᱱᱤᱝᱠᱟᱱᱟᱜ ᱠᱟᱛᱷᱟ ᱵᱚᱱ ᱟᱸᱡᱚᱢ ᱟᱠᱟᱫᱟ᱾ ᱠᱤᱱᱛᱩ ᱱᱚᱜᱼᱚᱭ ᱡᱮ ᱱᱩᱠᱩ ᱵᱤᱡᱮᱯᱤᱭᱟᱜ ᱡᱮ ᱢᱤᱫᱴᱟᱝ ᱥᱚᱨᱵᱚ ᱵᱷᱟᱨᱚᱛᱤᱭᱚ ᱥᱟᱨᱟ ᱵᱷᱟᱨᱚᱛ ᱵᱚᱨᱥᱚ ᱨᱮᱠᱚ ᱵᱮᱯᱤ ᱠᱚ ᱱᱩᱠᱩ ᱠᱚ ᱨᱟᱡᱚᱛᱛᱚᱭᱮᱫᱟ, ᱟᱨ ᱱᱤᱝᱠᱟᱹ ᱫᱤᱠᱮ ᱫᱤᱠᱮ ᱟᱹᱫᱤᱵᱟᱹᱥᱤ ᱠᱚ ᱚᱯᱚᱢᱟᱱᱮᱫ ᱠᱚᱣᱟ, ᱱᱤᱭᱟᱹ ᱨᱮᱱᱟᱜ ᱩᱪᱤᱛ ᱥᱤᱠᱠᱷᱟ ᱞᱟᱹᱜᱤᱫ ᱛᱮ ᱟᱞᱮ ᱛᱮᱦᱮᱧ ᱱᱤᱭᱟᱹ ᱵᱤᱨᱟᱴ ᱫᱷᱤᱠᱠᱟᱨ ᱞᱮ ᱡᱟᱱᱟᱣ ᱮᱫᱟ᱾ ᱱᱤᱭᱟᱹ ᱵᱩᱡᱽ ᱫᱚᱨᱠᱟᱨ ᱠᱟᱱᱟ ᱡᱮ ᱵᱟᱝ ᱱᱩᱠᱩ ᱫᱚ ᱚᱠᱟ ᱞᱮᱠᱟᱱ ᱢᱟᱹᱱᱢᱤ ᱠᱟᱱᱟ ᱠᱚ, ᱡᱮ ᱛᱮᱦᱮᱧ ᱟᱹᱫᱤᱵᱟᱹᱥᱤ ᱞᱮᱠᱟᱱ ᱡᱟᱦᱟᱸᱭ ᱡᱚᱱᱚᱡᱟᱹᱛᱤ ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱨᱮ ᱠᱚ ᱡᱤᱣᱤ ᱠᱚ ᱟᱞᱟᱭ ᱞᱮᱫ ᱛᱟᱠᱚᱣᱟ, ᱱᱩᱠᱩ ᱪᱮᱛᱟᱱ ᱨᱮ ᱟᱵᱚ ᱚᱛᱛᱟᱪᱟᱨ ᱪᱮᱫᱟᱜ ᱩᱱᱟᱹᱜ ᱟᱹᱲᱤᱥ ᱛᱟᱠᱚ, ᱛᱤᱱᱟᱹᱜ ᱪᱮᱫᱟᱜ ᱵᱟᱡᱟᱨ ᱛᱟᱠᱚ? ᱟᱞᱮ ᱱᱤᱭᱟᱹ ᱜᱮ ᱛᱮᱦᱮᱧ ᱱᱤᱭᱟᱹ ᱵᱟᱨᱛᱟ ᱵᱤᱵᱨᱤᱛᱤ ᱛᱟᱞᱟ ᱞᱮ ᱵᱟᱲᱟᱭ ᱦᱚᱪᱚᱭᱮᱫ ᱠᱟᱱᱟ᱾ ᱠᱟᱨᱚᱱ ᱱᱩᱠᱩ ᱵᱤᱨᱩᱫᱽ ᱨᱮ ᱞᱟᱹᱲᱦᱟᱹᱭ ᱨᱮᱱᱟᱜ ᱢᱤᱫᱴᱟᱝ ᱟᱵᱚ ᱤᱭᱩᱱᱤᱴᱤ ᱵᱮᱱᱟᱣ ᱫᱚᱨᱠᱟᱨ ᱨᱟᱠᱟᱵ ᱠᱟᱱᱟ᱾ ᱠᱟᱨᱚᱱ ᱛᱮᱦᱮᱧ ᱩᱱ ᱫᱚᱵᱚᱱ ᱧᱮᱞ ᱠᱮᱫᱟ ᱡᱮ ᱠᱤᱪᱷᱩ ᱫᱤᱱ ᱞᱟᱦᱟ ᱨᱮᱜᱮ ᱡᱮ ᱟᱵᱚ ᱛᱮᱦᱮᱧ ᱟᱥᱟᱢ ᱠᱚᱨᱮ ᱛᱮᱦᱮᱧ ᱟᱹᱫᱤᱵᱟᱹᱥᱤ ᱠᱚ ᱚᱸᱰᱮ ᱠᱚ ᱜᱚᱡ ᱠᱮᱫ ᱠᱚᱣᱟ ᱮᱵᱚᱝ ᱠᱚ ᱴᱷᱩ ᱜᱚᱡ ᱠᱮᱫ ᱠᱚᱣᱟ ᱮᱵᱚᱝ ᱠᱚ ᱦᱟᱹᱛᱤ ᱛᱮᱠᱚ ᱰᱚᱡᱟᱨ ᱛᱮ ᱚᱲᱟᱜ ᱫᱩᱣᱟᱹᱨ ᱠᱚ ᱨᱟᱹᱯᱩᱫ ᱠᱮᱫ ᱠᱚᱣᱟ᱾ ᱟᱱᱫᱟᱢᱟᱱ ᱨᱮᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱚᱱᱟ ᱡᱟᱭᱜᱟ ᱨᱮ ᱟᱵᱚ ᱮᱥᱴᱤ ᱡᱚᱲᱩ ᱵᱟᱝᱵᱚᱱ ᱧᱟᱢ ᱮᱫᱟ᱾ ᱱᱟᱱᱟ ᱨᱚᱠᱚᱢ ᱫᱤᱠᱮ ᱫᱤᱠᱮ ᱠᱤᱱᱛᱩ ᱱᱤᱝᱠᱟᱹᱱ ᱚᱛᱛᱟᱪᱟᱨ ᱪᱟᱞᱟᱜ ᱠᱟᱱᱟ᱾ ᱱᱤᱭᱟᱹ ᱜᱮ ᱱᱤᱭᱟᱹ ᱵᱤᱵᱨᱤᱛᱤ ᱛᱟᱞᱟ ᱛᱟᱞᱟ ᱞᱮ ᱞᱟᱹᱭ ᱮᱫᱟ᱾ ᱮᱵᱚᱝ ᱪᱟᱞᱟᱣᱮᱱ ᱡᱟᱦᱟᱸ ᱵᱚᱱ ᱧᱮᱞ ᱠᱮᱫᱟ, ᱵᱷᱟᱨᱚᱛᱤᱭᱚ ᱡᱟᱦᱟᱸ ᱯᱟᱨᱞᱟᱢᱮᱱᱴ ᱱᱟᱣᱟ ᱟᱠᱟᱨ ᱛᱮ ᱡᱮ ᱢᱤᱫᱴᱟᱝ ᱵᱮᱱᱟᱣ ᱨᱟᱠᱟᱵ ᱟᱠᱟᱱ, ᱡᱟᱦᱟᱸ ᱱᱚᱨᱮᱱᱫᱨᱚ ᱢᱳᱫᱤ, ᱡᱟᱦᱟᱸᱭ ᱫᱚ ᱥᱚᱨᱵᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱡᱟᱦᱟᱸᱭ ᱯᱨᱚᱫᱷᱟᱱ ᱢᱚᱱᱛᱨᱤ ᱢᱮᱱᱟᱭ ᱵᱷᱟᱨᱚᱛ ᱫᱤᱥᱚᱢ ᱨᱮ, ᱛᱮᱦᱮᱧ ᱩᱱᱤ ᱞᱮᱠᱟᱱ ᱦᱚᱲ, ᱛᱮᱦᱮᱧ ᱩᱱᱤ ᱞᱮᱠᱟᱱ ᱵᱮᱠᱛᱤ ᱵᱟ ᱩᱱᱤ ᱞᱮᱠᱟᱱ ᱪᱤᱱᱛᱟᱹ ᱫᱷᱟᱨᱟ ᱦᱚᱲ ᱛᱮᱦᱮᱧ ᱟᱵᱚ ᱟᱹᱫᱤᱵᱟᱹᱥᱤ ᱫᱚᱞᱤᱛ ᱡᱟᱦᱟᱸᱭ ᱟᱵᱚ ᱥᱟᱨᱟ ᱵᱷᱟᱨᱚᱛᱵᱚᱨᱥᱚ ᱨᱮ ᱜᱚᱱᱚᱛᱚᱱᱛᱨᱚ ᱨᱮ ᱯᱨᱚᱛᱷᱚᱢ ᱱᱟᱜᱚᱨᱤᱠ ᱞᱮᱠᱟᱛᱮ ᱡᱟᱦᱟᱸᱭ ᱢᱟᱹᱱᱢᱤ ᱠᱚᱠᱚ ᱵᱟᱪᱷᱱᱟᱣ ᱠᱮᱫᱮᱭᱟ, ᱱᱩᱠᱩ ᱵᱤᱡᱮᱯᱤ, ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱮᱛᱟ ᱠᱚ, ᱱᱩᱠᱩ ᱛᱮᱦᱮᱧ ᱚᱱᱟ ᱡᱟᱭᱜᱟ ᱨᱮ ᱯᱟᱨᱞᱟᱢᱮᱱᱴ ᱩᱫᱽᱵᱳᱫᱷᱚᱱ ᱨᱮ ᱛᱮᱦᱮᱧ ᱟᱵᱚᱭᱤᱡ ᱢᱟᱱᱚᱛᱟᱱᱤ ᱫᱨᱚᱯᱚᱫᱤ ᱢᱩᱨᱢᱩ ᱵᱟᱠᱚ ᱱᱮᱣᱛᱟ ᱞᱮᱫᱮᱭᱟ᱾ ᱢᱟᱱᱮ ᱚᱯᱚᱢᱟᱱ ᱠᱮᱫ ᱵᱚᱱᱟ ᱠᱚ᱾ ᱟᱵᱚ ᱫᱚ ᱠᱷᱩᱵ ᱪᱷᱳᱴᱳ ᱠᱷᱟᱴᱳ ᱡᱟᱹᱛᱤ ᱠᱟᱱᱟ ᱵᱚᱱ ᱛᱚ, ᱫᱚᱞᱤᱛ ᱠᱟᱱᱟ ᱵᱚᱱ ᱛᱚ, ᱧᱮᱞ ᱟᱠᱟᱫᱟ ᱵᱚᱱ ᱱᱤᱭᱟᱹ᱾ ᱱᱚᱜᱼᱚᱭ ᱱᱤᱝᱠᱟᱹᱱᱟᱜ ᱢᱤᱫᱴᱟᱝ ᱚᱛᱛᱟᱪᱟᱨ᱾ ᱟᱨᱦᱚᱸ ᱱᱚᱣᱟ ᱢᱤᱫᱴᱮᱱ ᱠᱤᱪᱷᱩ ᱫᱤᱱ ᱵᱷᱤᱛᱤᱨ ᱨᱮ ᱢᱤᱫᱴᱮᱱ ᱧᱮᱞ ᱟᱠᱟᱱᱟ, ᱫᱤᱞᱞᱤ ᱨᱮ ᱢᱤᱫᱴᱟᱝ ᱢᱚᱱᱫᱤᱨ ᱨᱮ ᱯᱩᱡᱟᱹ ᱞᱟᱹᱜᱤᱫ ᱫᱚ ᱢᱤᱫᱴᱟᱝ ᱮᱴᱟᱜ ᱦᱚᱲ ᱠᱚ ᱵᱚᱞᱚ ᱦᱚᱪᱚ ᱮᱫᱟ, ᱢᱮᱱᱠᱷᱟᱱ ᱟᱵᱚᱭᱤᱡ ᱨᱟᱥᱴᱨᱚᱯᱚᱛᱤ ᱦᱚᱸ ᱵᱟᱠᱚ ᱵᱚᱞᱚ ᱦᱚᱪᱚ᱾ ᱱᱚᱣᱟ ᱤᱫᱤ ᱠᱟᱛᱮ ᱪᱮᱫ ᱮᱢ ᱞᱟᱹᱭᱟ? ᱱᱤᱭᱟᱹᱴᱟᱜ ᱦᱚᱸ ᱢᱤᱫᱴᱟᱝ ᱵᱤᱨᱟᱴ ᱢᱤᱫᱴᱟᱝ ᱥᱚᱢᱚᱥᱥᱟ᱾ ᱠᱟᱨᱚᱱ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱡᱚᱱᱚᱡᱟᱛᱤ ᱫᱚᱞᱤᱛ ᱠᱟᱱᱟ ᱵᱚᱱ, ᱟᱵᱚ ᱫᱚ ᱪᱷᱳᱴᱳ ᱡᱟᱹᱛᱤ ᱠᱟᱱᱟ ᱵᱚᱱ᱾ ᱠᱟᱨᱚᱱ ᱥᱤᱞᱯᱚᱯᱚᱛᱤ ᱠᱚᱨᱯᱳᱨᱮᱴ ᱠᱚᱣᱟᱜ ᱫᱚ ᱱᱤᱭᱟᱹ ᱜᱮᱛᱟ ᱠᱚ ᱪᱤᱱᱛᱟᱹ ᱵᱷᱟᱵᱽᱱᱟ ᱡᱮ ᱵᱟᱝ, ᱱᱤᱪᱩ ᱡᱟᱹᱛᱤ ᱫᱚ ᱟᱞᱚᱢ ᱢᱟᱨᱟᱝ ᱦᱚᱪᱚᱣᱟᱭᱟ, ᱱᱤᱪᱩ ᱡᱟᱹᱛᱤ ᱡᱩᱫᱤᱢ ᱢᱟᱨᱟᱝ ᱦᱚᱪᱚᱣᱟᱭ ᱠᱷᱟᱱ ᱛᱟᱦᱚᱞᱮ ᱟᱵᱚᱣᱟᱜ ᱡᱟᱭᱜᱟ ᱫᱚ ᱚᱠᱟᱨᱮ ᱛᱟᱦᱮᱱᱟ? ᱢᱮᱱᱠᱷᱟᱱ ᱱᱩᱠᱩ ᱫᱚ ᱥᱳᱥᱚᱱ ᱞᱟᱹᱜᱤᱫ ᱛᱮᱜᱮ ᱟᱵᱚ ᱫᱚᱠᱚ ᱵᱮᱵᱚᱦᱟᱨᱮᱫ ᱵᱚᱱᱟ᱾ ᱟᱵᱚ ᱫᱚ ᱵᱚᱧᱪᱤᱛᱚ ᱞᱟᱹᱜᱤᱫ ᱛᱮ, ᱥᱳᱥᱚᱱ ᱞᱟᱹᱜᱤᱫ ᱛᱮ, ᱠᱤᱪᱷᱩ ᱧᱟᱢ ᱞᱟᱹᱜᱤᱫ ᱛᱮᱠᱚ ᱱᱤᱭᱟᱹ ᱡᱟᱭᱜᱟ ᱠᱚ ᱟᱹᱜᱩ ᱠᱟᱜ ᱵᱚᱱᱟ᱾ ᱠᱤᱱᱛᱩ ᱵᱮᱠᱛᱤᱜᱚᱛᱚ ᱥᱟᱫᱷᱤᱱᱚᱛᱟ ᱡᱟᱦᱟᱸ ᱟᱵᱚᱣᱟᱜ ᱵᱮᱠᱛᱤ ᱥᱟᱫᱷᱤᱱᱚᱛᱟ ᱡᱟᱦᱟᱸ ᱥᱟᱨᱟ ᱵᱷᱟᱨᱚᱛᱵᱚᱨᱥᱚ ᱛᱟᱦᱮᱸ ᱫᱚᱨᱠᱟᱨ ᱢᱮᱱᱟᱜᱼᱟ, ᱚᱱᱟ ᱫᱚ ᱠᱤᱱᱛᱩ ᱵᱟᱝ ᱠᱚ ᱮᱢᱟ ᱵᱚᱱ ᱠᱟᱱᱟ᱾ ᱟᱨ ᱱᱚᱜᱼᱚᱭ ᱡᱮ ᱱᱤᱛᱚᱜ ᱢᱟᱱᱮ ᱯᱩᱨᱟᱹ ᱯᱚᱪᱷᱤᱢ ᱵᱟᱝᱞᱟ ᱡᱟᱠᱟᱛ ᱨᱮ ᱧᱮᱞᱚᱜ ᱠᱟᱱᱟ, ᱛᱨᱤᱥᱛᱚᱨ ᱯᱚᱧᱪᱟᱭᱮᱛ ᱱᱤᱨᱵᱟᱪᱚᱱ ᱦᱩᱭᱩᱜ ᱠᱟᱱᱟ᱾ ᱛᱨᱤᱥᱛᱚᱨ ᱯᱚᱧᱪᱟᱭᱮᱛ ᱱᱤᱨᱵᱟᱪᱚᱱ ᱨᱮ ᱵᱤᱡᱮᱯᱤ ᱠᱷᱚᱱ ᱦᱚᱸ ᱯᱨᱟᱨᱛᱷᱤ ᱠᱚ ᱮᱢ ᱟᱠᱟᱫ ᱠᱚᱣᱟ ᱠᱚ, ᱡᱮ ᱱᱩᱠᱩ ᱟᱵᱚ ᱪᱮᱛᱟᱱ, ᱟᱹᱫᱤᱵᱟᱹᱥᱤ ᱪᱮᱛᱟᱱ ᱱᱚᱝᱠᱟ ᱱᱟᱦᱟᱪᱟᱨ ᱚᱛᱛᱟᱪᱟᱨ ᱠᱚ ᱪᱟᱞᱟᱣ ᱮᱫᱟ, ᱛᱟᱦᱚᱞᱮ ᱱᱩᱠᱩ ᱪᱮᱫ ᱞᱮᱠᱟ ᱢᱮᱫ ᱛᱮᱠᱚ ᱧᱮᱞᱚᱜ ᱠᱟᱱᱟ ᱯᱚᱪᱷᱤᱢ ᱵᱟᱝᱞᱟ ᱨᱮᱱ ᱦᱚᱲ? ᱟᱨ ᱪᱮᱫ ᱱᱚᱣᱟ ᱱᱩᱠᱩ ᱫᱚ ᱥᱟᱹᱨᱤ ᱠᱟᱛᱷᱟ ᱜᱮ ᱞᱟᱹᱭ, ᱡᱟᱦᱟᱸᱭ ᱛᱮᱦᱮᱧ ᱵᱤᱡᱮᱯᱤ ᱠᱷᱚᱱ ᱛᱮ ᱱᱤᱭᱟᱹ ᱥᱟᱨᱟ ᱯᱚᱥᱪᱤᱢ ᱵᱟᱝᱞᱟ ᱛᱨᱤᱥᱛᱚᱨ ᱯᱚᱧᱪᱟᱭᱮᱛ ᱨᱮ ᱨᱤᱡᱟᱨᱵᱷ ᱠᱳᱴᱟ ᱨᱮ ᱡᱟᱦᱟᱸᱭ ᱟᱹᱫᱤᱵᱟᱹᱥᱤ ᱠᱚ ᱟᱵᱚᱨᱮᱱ ᱠᱚ ᱵᱷᱟᱨᱚᱛᱤᱭᱚ ᱡᱚᱱᱚᱛᱟ ᱯᱟᱨᱴᱤ ᱞᱮᱠᱟᱱ ᱫᱚᱞ ᱨᱮᱠᱚ ᱱᱚᱢᱤᱱᱮᱥᱚᱱ ᱠᱚ ᱯᱷᱟᱭᱤᱞ ᱠᱟᱫᱟ ᱠᱤ ᱯᱨᱟᱨᱛᱷᱤ ᱠᱟᱱᱟ ᱠᱚ, ᱱᱩᱠᱩ ᱫᱚ ᱠᱤᱪᱷᱩ ᱞᱟᱞᱚᱥ ᱞᱟᱞᱚᱥᱟ ᱛᱮᱠᱚ ᱦᱚᱭᱛᱳ ᱠᱚ ᱪᱟᱞᱟᱣ ᱠᱟᱱᱟ, ᱠᱤᱱᱛᱩ ᱱᱩᱠᱩ ᱫᱚ ᱟᱠᱚᱣᱟᱜ ᱩᱯᱨᱩᱢ ᱠᱚ ᱦᱤᱲᱤᱧ ᱪᱟᱵᱟᱭᱮᱫᱟ ᱡᱮ ᱡᱟᱦᱟᱸᱭ ᱠᱚ ᱛᱮᱦᱮᱧ ᱟᱵᱚ ᱢᱟᱹᱱ ᱵᱟᱠᱚ ᱮᱢᱟ ᱵᱚᱱ ᱠᱟᱱᱟ, ᱟᱵᱚ ᱛᱮᱦᱮᱧ ᱪᱷᱳᱴᱳ ᱡᱟᱹᱛᱤ ᱢᱮᱱᱛᱮ ᱛᱮᱦᱮᱧ ᱠᱚ ᱟᱨᱚ ᱡᱚᱨᱭᱟ ᱵᱚᱱ ᱠᱟᱱᱟ, ᱚᱠᱟᱨᱮ ᱟᱵᱚ ᱯᱟᱨᱞᱟᱢᱮᱱᱴ ᱨᱮ ᱟᱵᱚᱨᱮᱱ ᱦᱚᱲ ᱵᱟᱝᱠᱚ ᱱᱮᱣᱛᱟᱭᱮᱫ ᱠᱚᱣᱟ, ᱚᱠᱟᱨᱮ ᱛᱮᱦᱮᱧ ᱟᱵᱚ ᱡᱟᱦᱟᱸᱨᱮ ᱯᱩᱡᱟᱹ ᱥᱛᱷᱚᱱ ᱨᱮ ᱟᱵᱚ ᱛᱮᱦᱮᱧ ᱡᱟᱦᱟᱸᱨᱮ ᱵᱚᱲᱚ ᱵᱚᱲᱚ ᱢᱚᱱᱫᱤᱨ ᱢᱚᱥᱡᱤᱫ ᱦᱟᱸᱰᱮ ᱵᱟᱠᱚ ᱵᱚᱞᱚ ᱦᱚᱪᱚ ᱟᱵᱚᱱ ᱠᱟᱱᱟ᱾ ᱠᱤᱱᱛᱩ ᱱᱩᱠᱩ ᱫᱚ ᱮᱠᱟᱞ ᱡᱟᱦᱟᱸ ᱫᱚᱧ ᱞᱟᱹᱭᱟ, ᱱᱩᱠᱩ ᱫᱚ ᱢᱟᱹᱱᱢᱤ ᱠᱷᱮᱨᱣᱟᱞ ᱵᱚᱭᱦᱟᱜ ᱢᱟᱭᱟᱝ ᱫᱚ ᱵᱟᱝ ᱞᱤᱸᱜᱤᱜ ᱠᱟᱱᱟ, ᱵᱟ ᱩᱱᱠᱩᱣᱟᱜ ᱢᱟᱭᱟᱝ ᱫᱚ ᱥᱚᱴᱷᱤᱠ ᱡᱟᱭᱜᱟ ᱨᱮ ᱵᱟᱹᱱᱩᱜᱼᱟ, ᱤᱧ ᱫᱩᱧ ᱢᱚᱱᱮᱭᱮᱫᱟ᱾ ᱠᱟᱨᱚᱱ ᱱᱩᱠᱩ ᱡᱟᱦᱟᱸᱭ ᱠᱚᱠᱚ ᱪᱤᱱᱛᱟᱹ ᱵᱷᱟᱵᱽᱱᱟᱭᱮᱫᱟ ᱦᱚᱭᱛᱳ ᱵᱤᱡᱮᱯᱤ ᱯᱟᱨᱴᱤ ᱯᱨᱟᱨᱛᱷᱤ ᱦᱩᱭ ᱠᱟᱛᱮ ᱡᱮ ᱢᱤᱫᱴᱟᱝ ᱵᱤᱨᱟᱴ ᱟᱠᱟᱨ ᱢᱤᱫᱴᱟᱝ ᱵᱷᱟᱨᱚᱛ ᱫᱤᱥᱚᱢ ᱵᱟ ᱯᱚᱥᱪᱤᱢ ᱵᱟᱝᱞᱟ ᱨᱮ ᱩᱱᱱᱚᱭᱚᱱᱢᱩᱠᱷᱤ ᱦᱩᱭᱩᱜᱼᱟ, ᱱᱤᱭᱟᱹ ᱫᱚ ᱚᱥᱚᱢᱵᱷᱚᱵ ᱵᱮᱯᱟᱨ ᱠᱟᱱᱟ᱾ ᱠᱟᱨᱚᱱ ᱛᱮᱦᱮᱧ ᱡᱩᱫᱤ ᱵᱚᱱ ᱩᱭᱦᱟᱹᱨ ᱠᱷᱟᱱ ᱡᱮ ᱛᱟᱦᱚᱞᱮ ᱚᱱᱟ ᱛᱮᱦᱮᱧ ᱟᱵᱚ ᱵᱟᱠᱚ ᱡᱚᱨᱭᱟ ᱠᱮᱵᱚᱱᱟ, ᱟᱨ ᱵᱤᱡᱮᱯᱤ ᱱᱮᱛᱟ ᱠᱚᱫᱚ ᱟᱵᱚ ᱠᱚᱨᱯᱳᱨᱮᱴ ᱫᱩᱱᱤᱭᱟᱹ ᱨᱮ ᱟᱵᱚ ᱫᱚ ᱦᱩᱭᱩᱜ ᱠᱟᱱᱟ ᱱᱚᱜᱼᱚᱭ ᱡᱮ ᱥᱳᱥᱚᱱ ᱵᱟᱠᱚ ᱵᱮᱱᱟᱣ ᱠᱮᱭᱟ ᱟᱨ ᱵᱟᱠᱚ ᱜᱚᱡ ᱠᱮᱵᱚᱱᱟ ᱟᱥᱟᱢ ᱞᱮᱠᱟ ᱡᱟᱭᱜᱟ ᱨᱮ᱾ ᱟᱪᱪᱷᱟ, ᱱᱚᱜᱼᱚᱭ ᱟᱵᱚ ᱟᱹᱫᱤᱵᱟᱹᱥᱤ ᱪᱮᱛᱟᱱ ᱱᱩᱱ ᱢᱟᱨᱟᱝ ᱢᱤᱫᱴᱟᱝ ᱤᱭᱟᱹ ᱦᱩᱭᱱᱟ, ᱢᱤᱫᱴᱟᱝ ᱢᱟᱱᱮ ᱟᱹᱰᱤ ᱠᱷᱟᱨᱟᱯ ᱡᱤᱱᱤᱥ ᱦᱩᱭᱱᱟ, ᱟᱹᱰᱤ ᱵᱟᱹᱲᱤᱡ ᱡᱤᱱᱤᱥ ᱦᱩᱭᱱᱟ᱾ ᱱᱚᱣᱟ ᱤᱫᱤ ᱠᱟᱛᱮ ᱟᱯᱮ ᱮᱥᱴᱤ ᱥᱮᱞ ᱯᱟᱦᱴᱟ ᱠᱷᱚᱱ ᱪᱮᱫ ᱞᱮᱠᱟᱱ ᱪᱤᱱᱛᱟᱹ ᱵᱷᱟᱵᱽᱱᱟ ᱯᱮ ᱦᱟᱛᱟᱣ ᱠᱟᱫᱟ? ᱟᱞᱮ ᱫᱚ ᱵᱤᱨᱟᱴ ᱵᱤᱨᱳᱫᱷ ᱫᱟᱞᱮ ᱱᱤᱭᱟᱹ ᱫᱚ᱾ ᱵᱤᱨᱟᱴ ᱟᱠᱟᱨ ᱛᱮ ᱥᱩᱫᱷᱩ ᱛᱮᱦᱮᱧ ᱤᱧᱟᱹᱜ ᱱᱤᱭᱟᱹ ᱵᱞᱚᱠ ᱫᱚ ᱵᱟᱝ, ᱥᱟᱨᱟ ᱯᱚᱥᱪᱤᱢ ᱵᱟᱝᱞᱟ, ᱥᱟᱨᱟ ᱵᱷᱟᱨᱚᱛ ᱵᱮᱯᱤ ᱤᱧ ᱛᱮᱦᱮᱧ ᱥᱟᱱᱛᱟᱲ ᱟᱹᱫᱤᱵᱟᱹᱥᱤ ᱠᱚᱴᱷᱮᱱ, ᱡᱟᱦᱟᱸᱭ ᱟᱵᱚ ᱠᱷᱮᱨᱣᱟᱞ ᱦᱚᱯᱚᱱ ᱠᱟᱱᱟ ᱵᱚᱱ, ᱥᱟᱱᱟᱢ ᱠᱚᱴᱷᱮᱱ ᱤᱧ ᱵᱟᱨᱛᱟ ᱵᱤᱵᱨᱤᱛᱤ ᱛᱟᱞᱟᱛᱮᱧ ᱵᱟᱲᱟᱭ ᱦᱚᱪᱚᱭᱮᱫ ᱯᱮᱭᱟ, ᱵᱟᱲᱟᱭ ᱦᱚᱪᱚ ᱞᱟᱹᱜᱤᱫ ᱤᱧ ᱪᱮᱥᱴᱟᱭᱮᱫᱟ ᱡᱮ ᱱᱩᱠᱩ ᱵᱤᱡᱮᱯᱤ ᱯᱟᱨᱴᱤ ᱱᱟᱢᱚᱠ ᱡᱟᱦᱟᱸ ᱫᱚᱞ ᱢᱮᱱᱟᱜᱼᱟ, ᱡᱟᱦᱟᱸ ᱥᱟᱨᱟ ᱵᱷᱟᱨᱚᱛ ᱵᱚᱨᱥᱚ ᱨᱮ ᱡᱟᱦᱟᱸᱭ ᱛᱮᱦᱮᱧ ᱟᱹᱫᱤᱵᱟᱹᱥᱤ ᱪᱮᱛᱟᱱ ᱨᱮ ᱚᱛᱛᱟᱪᱟᱨ ᱱᱟᱦᱟᱪᱟᱨ ᱠᱚ ᱪᱟᱞᱟᱣ ᱮᱫᱟ, ᱵᱟ ᱥᱮ ᱥᱚᱝᱵᱤᱫᱷᱟᱱᱤᱠ ᱚᱫᱷᱤᱠᱟᱨ ᱥᱚᱴᱷᱤᱠ ᱞᱟᱹᱜᱤᱫ ᱛᱮ ᱵᱚᱦᱚᱛ ᱵᱟᱠᱚ ᱫᱚᱦᱚᱭ ᱞᱟᱹᱜᱤᱫᱚᱜ ᱠᱟᱱᱟ, ᱱᱩᱠᱩ ᱪᱮᱛᱟᱱ ᱨᱮ ᱤᱧ ᱥᱟᱱᱟᱢ ᱡᱟᱦᱟᱸᱭ ᱟᱵᱚᱨᱮᱱ ᱵᱩᱫᱽᱫᱷᱤᱡᱤᱵᱤ, ᱥᱩᱥᱟᱹᱨᱤᱭᱟᱹ ᱠᱚ, ᱵᱩᱫᱽᱫᱷᱤᱡᱤᱵᱤ ᱠᱚ ᱮᱵᱚᱝ ᱱᱟᱱᱟ ᱨᱚᱠᱚᱢ ᱡᱟᱦᱟᱸᱭ ᱟᱵᱚᱨᱮᱱ ᱥᱟᱢᱟᱡᱤᱠ ᱥᱚᱝᱜᱚᱴᱷᱚᱱ ᱠᱚ, ᱱᱩᱠᱩ ᱴᱷᱮᱱ ᱤᱧ ᱵᱟᱲᱟᱭ ᱦᱚᱪᱚ ᱞᱟᱹᱜᱤᱫ ᱠᱟᱱᱟ ᱡᱮ ᱛᱮᱦᱮᱧ ᱤᱧ ᱜᱚᱲᱵᱮᱛᱟ ᱱᱤᱭᱟᱹ 3 ᱱᱚᱢᱵᱚᱨ ᱵᱞᱚᱠ ᱛᱟᱞᱟᱛᱮ ᱥᱟᱱᱟᱢ ᱠᱚᱴᱷᱮᱱ ᱡᱮᱢᱚᱱ ᱱᱤᱭᱟᱹ ᱵᱤᱵᱨᱤᱛᱤ ᱯᱳᱣᱪᱷᱟᱜ ᱢᱟ, ᱱᱩᱠᱩ ᱵᱤᱨᱩᱫᱽ ᱨᱮ ᱢᱤᱫᱴᱟᱝ ᱵᱤᱨᱟᱴ ᱟᱠᱟᱨ ᱢᱤᱫᱴᱟᱝ ᱟᱱᱫᱳᱞᱚᱱ ᱵᱚᱱ ᱠᱷᱟᱲᱟᱭᱟ, ᱡᱟᱛᱮ ᱱᱩᱠᱩ ᱵᱤᱡᱮᱯᱤ ᱫᱚᱞ ᱟᱜᱟᱢᱤ ᱡᱮᱢᱚᱱ 2024 ᱥᱟᱞ ᱨᱮ ᱞᱳᱠᱥᱚᱵᱷᱟ ᱨᱮ ᱱᱩᱠᱩ ᱱᱤᱥᱯᱚᱛᱛᱤ ᱞᱟᱹᱜᱤᱫ ᱛᱮ ᱫᱤᱠᱮ ᱫᱤᱠᱮ ᱟᱵᱚ ᱦᱩᱭᱩᱜ ᱠᱟᱱᱟ ᱞᱟᱹᱲᱦᱟᱹᱭ ᱦᱩᱭᱩᱜ ᱛᱟᱵᱚᱱᱟ᱾ ᱠᱟᱨᱚᱱ ᱱᱩᱠᱩ ᱡᱩᱫᱤ ᱵᱤᱡᱮᱯᱤ ᱫᱚᱞ ᱠᱚ ᱛᱟᱦᱮᱱᱟ, ᱛᱮᱦᱮᱧ ᱡᱟᱦᱟᱸ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱟᱵᱚᱨᱮᱱ ᱵᱤᱨ ᱵᱟᱱᱴᱟ ᱠᱚ ᱞᱟᱹᱲᱦᱟᱹᱭ ᱞᱟᱜᱼᱟ, ᱛᱮᱦᱮᱧ ᱞᱟᱹᱲᱦᱟᱹᱭ ᱞᱟᱹᱜᱤᱫ ᱛᱮ ᱛᱮᱦᱮᱧ ᱟᱵᱚ ᱵᱷᱟᱨᱚᱛ ᱫᱤᱥᱚᱢ ᱯᱷᱩᱨᱜᱟᱹᱞ ᱞᱮᱱᱟ, ᱠᱤᱱᱛᱩ ᱱᱩᱠᱩᱣᱟᱜ ᱡᱟ ᱚᱛᱛᱟᱪᱟᱨ ᱪᱟᱞᱟᱜ ᱠᱟᱱᱟ, ᱱᱩᱠᱩᱣᱟᱜ ᱡᱟ ᱢᱟᱱᱚᱵᱤᱠ ᱪᱤᱱᱛᱟᱹ ᱵᱷᱟᱵᱽᱱᱟ, ᱫᱷᱟᱨᱟᱵᱟᱦᱤᱠᱚᱛᱟ ᱥᱚᱝᱵᱤᱫᱷᱟᱱ ᱨᱮᱱᱟᱜ ᱪᱤᱱᱛᱟᱹ ᱫᱷᱟᱨᱟ ᱛᱮᱠᱚ ᱛᱟᱲᱟᱢ ᱮᱫᱟ, ᱱᱩᱠᱩ ᱠᱤᱱᱛᱩ ᱯᱚᱨᱟᱫᱷᱤᱱ ᱡᱚᱜᱚᱛ ᱠᱚ ᱟᱹᱜᱩᱭᱮᱫ ᱛᱟᱵᱚᱱᱟ᱾ ᱚᱱᱟᱛᱮ ᱥᱟᱱᱟᱢ ᱠᱚᱴᱷᱮᱱ ᱤᱧᱟᱹᱜ ᱱᱮᱦᱚᱨ ᱡᱚᱦᱟᱨ ᱛᱟᱦᱮᱱᱟ ᱡᱮ ᱥᱟᱱᱟᱢ ᱥᱟᱢᱟᱡᱤᱠ ᱥᱚᱝᱜᱚᱴᱷᱚᱱ, ᱥᱟᱱᱟᱢ ᱟᱵᱚᱨᱮᱱ ᱵᱩᱫᱽᱫᱷᱤᱡᱤᱵᱤ, ᱯᱨᱚᱯᱷᱮᱥᱚᱨ, ᱯᱨᱤᱱᱥᱤᱯᱟᱞ, ᱰᱟᱠᱛᱟᱨ ᱢᱤᱫᱚᱜ ᱛᱟᱵᱚᱱ ᱯᱮ᱾ ᱫᱮᱞᱟ ᱛᱮᱦᱮᱧ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱞᱟᱹᱜᱤᱫ ᱛᱮᱠᱚ ᱩᱴᱷᱮ ᱯᱚᱲᱮ ᱠᱚ ᱞᱟᱜᱟᱣ ᱠᱟᱱᱟ ᱵᱟ ᱪᱟᱵᱟ ᱞᱟᱹᱜᱤᱫ ᱛᱮ ᱟᱵᱚᱣᱟᱜ ᱡᱟᱦᱟᱸ ᱥᱚᱝᱵᱤᱫᱷᱟᱱ ᱨᱤᱡᱟᱨᱵᱷᱮᱥᱚᱱ ᱠᱳᱴᱟ ᱠᱚ ᱪᱟᱵᱟᱭᱮᱫᱟ, ᱱᱩᱠᱩ ᱪᱮᱛᱟᱱ ᱨᱮ ᱟᱵᱚ ᱥᱟᱱᱟᱢ ᱟᱵᱚ 42ᱴᱤ ᱠᱚᱢᱤᱭᱩᱱᱤᱴᱤ ᱡᱟᱠᱟᱛ ᱨᱮᱱ ᱟᱹᱫᱤᱵᱟᱹᱥᱤ ᱵᱚᱱ ᱢᱤᱫ ᱨᱮᱱᱟᱜ ᱵᱤᱵᱨᱤᱛᱤᱧ ᱪᱟᱞ ᱮᱫᱟ, ᱡᱟᱛᱮ ᱟᱜᱟᱢᱤ 24 ᱥᱟᱞ ᱨᱮ ᱱᱩᱠᱩ ᱥᱚᱴᱷᱤᱠ ᱟᱵᱚ ᱜᱚᱱᱚᱛᱚᱱᱛᱨᱚ ᱵᱷᱳᱴᱟ ᱵᱷᱩᱴᱤ ᱛᱟᱞᱟᱛᱮ ᱱᱩᱠᱩ ᱩᱪᱤᱛ ᱥᱤᱠᱠᱷᱟ ᱵᱚᱱ ᱮᱢᱟ ᱠᱚᱣᱟ᱾ ᱱᱤᱭᱟᱹ ᱜᱮ ᱤᱧᱟᱹᱜ ᱠᱟᱛᱷᱟ ᱞᱟᱹᱭ ᱠᱟᱱᱟ, ᱱᱤᱭᱟᱹ ᱜᱮ ᱟᱠᱚ ᱴᱷᱮᱱᱤᱧ ᱵᱟᱲᱟᱭ ᱦᱚᱪᱚ ᱤᱧ ᱪᱮᱥᱴᱟᱭᱟ᱾ ᱯᱚᱧᱪᱟᱭᱮᱛ ᱱᱤᱨᱵᱟᱪᱚᱱ ᱨᱮ ᱮᱴᱟᱜ ᱨᱟᱡᱽᱟᱹᱨᱤ ᱫᱚᱞ ᱦᱚᱸ ᱯᱨᱟᱨᱛᱷᱤ ᱠᱚ ᱮᱢᱟᱫ ᱠᱚᱣᱟ, ᱟᱯᱮ ᱦᱚᱸ ᱯᱨᱟᱨᱛᱷᱤ ᱯᱮ ᱮᱢ ᱟᱠᱟᱫ ᱠᱚᱣᱟ ᱛᱨᱤᱱᱚᱢᱩᱞ ᱠᱚᱝᱜᱨᱮᱥ ᱯᱟᱦᱴᱟ ᱠᱷᱚᱱ᱾ ᱟᱯᱮ ᱨᱮᱱ ᱯᱨᱟᱨᱛᱷᱤ ᱠᱚ ᱱᱤᱭᱟᱹ ᱫᱷᱟᱣ ᱪᱮᱫ ᱞᱮᱠᱟ ᱠᱚ ᱡᱤᱛᱠᱟᱹᱨᱚᱜᱼᱟ, ᱚᱱᱟ ᱤᱫᱤ ᱠᱟᱛᱮ ᱪᱮᱫ ᱞᱮᱠᱟᱢ ᱢᱮᱱ ᱛᱟᱵᱚᱱᱟ? ᱫᱮᱠᱷᱚ, ᱪᱟᱞᱟᱣᱮᱱ ᱵᱤᱜᱚᱛᱚ ᱫᱤᱱ ᱨᱮ ᱛᱨᱤᱥᱛᱚᱨᱤᱭᱚ ᱯᱚᱧᱪᱟᱭᱮᱛ ᱵᱮᱵᱚᱥᱛᱷᱟ 78 ᱥᱟᱞ ᱨᱮ ᱥᱚᱝᱵᱤᱫᱷᱟᱱ ᱛᱟᱞᱟᱛᱮ ᱮᱦᱚᱵ ᱞᱮᱱᱟ᱾ ᱮᱵᱚᱝ ᱫᱤᱠᱮ ᱫᱤᱠᱮ ᱠᱤᱱᱛᱩ ᱯᱚᱧᱪᱟᱭᱮᱛ ᱵᱷᱳᱴ ᱦᱩᱭ ᱠᱟᱱᱟ ᱯᱨᱚᱛᱛᱮᱠ 5 ᱵᱚᱪᱷᱚᱨ ᱪᱷᱟᱲᱟ ᱪᱷᱟᱲᱟ᱾ ᱮᱵᱚᱝ ᱧᱮᱞ ᱟᱠᱟᱫᱟ ᱵᱚᱱ, ᱛᱮᱦᱮᱧ ᱵᱟᱢᱯᱷᱨᱚᱱᱴ ᱞᱮᱠᱟᱱ ᱢᱤᱫᱴᱟᱝ ᱥᱤᱯᱤᱟᱭ ᱯᱟᱨᱴᱤ ᱛᱟᱦᱮᱸ ᱠᱟᱱᱟ ᱯᱚᱥᱪᱤᱢ ᱵᱟᱝᱞᱟ ᱨᱮ, ᱮᱵᱚᱝ ᱩᱱᱤᱭᱟᱜ ᱪᱤᱱᱛᱟᱹ ᱫᱷᱟᱨᱟ, ᱩᱱᱤᱭᱟᱜ ᱢᱟᱱᱚᱵᱤᱠᱚᱛᱟ ᱩᱱᱱᱚᱭᱚᱱ ᱛᱟᱞᱟᱛᱮ ᱛᱮᱦᱮᱧ ᱠᱤᱱᱛᱩ ᱡᱚᱱᱚᱜᱚᱱ ᱡᱚᱱᱟᱨᱫᱚᱱ ᱛᱮᱦᱮᱧ ᱩᱛᱛᱚᱨ ᱠᱚ ᱮᱢ ᱟᱠᱟᱫᱟ ᱥᱟᱱᱟᱢ ᱡᱟᱹᱛᱤ ᱛᱮ᱾ ᱛᱚ ᱛᱮᱦᱮᱧ 2011, ᱪᱟᱞᱟᱣᱮᱱ ᱵᱤᱜᱚᱛᱚ ᱫᱤᱱ ᱨᱮ 2011 ᱥᱟᱞ ᱨᱮ ᱛᱮᱦᱮᱧ ᱛᱨᱤᱱᱚᱢᱩᱞ ᱠᱚᱝᱜᱨᱮᱥ ᱡᱚᱱᱚᱱᱮᱛᱨᱤ ᱢᱚᱢᱚᱛᱟ ᱵᱚᱱᱫᱳᱯᱟᱫᱽᱫᱷᱟᱭ ᱱᱮᱛᱨᱤᱛᱛᱚ ᱛᱮ ᱛᱮᱦᱮᱧ ᱥᱚᱨᱠᱟᱨ ᱜᱚᱴᱷᱚᱱ ᱟᱠᱟᱱᱟ᱾ ᱮᱵᱚᱝ ᱜᱚᱴᱷᱚᱱ ᱛᱟᱭᱱᱚᱢ ᱛᱮᱦᱮᱧ 2023 ᱥᱟᱞ ᱯᱮ ᱫᱷᱟᱣ ᱞᱟᱹᱜᱤᱫ ᱛᱮ ᱢᱩᱠᱷᱤᱭᱟᱹᱭ ᱵᱮᱱᱟᱣ ᱟᱠᱟᱱᱟ᱾ ᱮᱵᱚᱝ 2021 ᱥᱟᱞ ᱨᱮ ᱡᱟᱦᱟᱸ ᱨᱮ ᱥᱟᱨᱟ ᱯᱚᱥᱪᱤᱢ ᱵᱟᱝᱞᱟ ᱵᱮᱯᱤ ᱧᱮᱞ ᱟᱠᱟᱱᱟ ᱡᱮ ᱢᱤᱫᱴᱟᱝ ᱵᱟᱢ ᱨᱮᱱ ᱵᱟ ᱠᱚᱝᱜᱨᱮᱥ ᱨᱮᱱ ᱠᱳᱱᱳ ᱱᱤᱨᱵᱟᱪᱤᱛᱚ ᱯᱨᱚᱛᱤᱱᱤᱫᱷᱤ ᱵᱟᱹᱱᱩᱜ ᱠᱚᱣᱟ ᱵᱟ ᱮᱢᱮᱞᱮ ᱵᱟᱹᱱᱩᱜ ᱠᱚᱣᱟ᱾ ᱛᱮᱦᱮᱧ ᱚᱱᱠᱟᱱ ᱡᱟᱭᱜᱟ ᱨᱮ ᱢᱤᱫᱴᱟᱝ ᱜᱮ ᱡᱟᱦᱟᱸ ᱥᱚᱝᱭᱩᱠᱛᱚ ᱢᱳᱨᱪᱟ ᱠᱚ ᱵᱮᱱᱟᱣ ᱨᱟᱠᱟᱵ ᱞᱮᱫᱟ, ᱢᱤᱫᱴᱟᱝ ᱜᱮ ᱮᱢᱮᱞᱮ ᱡᱟᱦᱟᱸᱭ ᱫᱚ ᱦᱩᱭᱩᱜ ᱠᱟᱱᱟᱭ ᱥᱮᱠᱩᱞᱟᱨ ᱯᱷᱨᱚᱱᱴ, ᱮᱵᱚᱝ ᱥᱟᱛᱷᱮ ᱵᱤᱡᱮᱯᱤ ᱨᱮᱱ ᱠᱤᱪᱷᱩ ᱥᱤᱴ ᱠᱚ ᱧᱟᱢ ᱞᱮᱫᱟ᱾ ᱱᱤᱝᱠᱟᱹ ᱠᱟᱛᱮ ᱥᱚᱨᱠᱟᱨ ᱛᱮᱦᱮᱧ ᱯᱚᱥᱪᱤᱢ ᱵᱟᱝᱞᱟ ᱨᱮ ᱪᱟᱞᱟᱜ ᱠᱟᱱᱟ᱾ ᱛᱮᱦᱮᱧ ᱛᱨᱤᱥᱛᱚᱨᱤᱭᱟᱹ ᱟᱜᱟᱢᱤ ᱵᱟᱨᱥᱤᱧ ᱢᱩᱫᱽᱨᱮ ᱡᱟᱦᱟᱸ ᱵᱷᱳᱴ ᱢᱮᱱᱟᱜᱼᱟ, ᱱᱤᱭᱟᱹ ᱵᱷᱳᱴ ᱨᱮ ᱤᱧᱟᱹᱜ ᱵᱮᱠᱠᱷᱟ ᱠᱟᱛᱮ ᱡᱟᱦᱟᱸᱧ ᱧᱮᱞ ᱮᱫᱟ, ᱱᱚᱜᱼᱚᱭ 11 ᱵᱚᱪᱷᱚᱨ ᱨᱮᱱᱟᱜ ᱡᱟᱦᱟᱸ ᱩᱱᱱᱚᱭᱚᱱ ᱡᱟᱱᱟᱢ ᱠᱷᱚᱱ ᱛᱮ ᱜᱩᱡᱩᱜ ᱫᱷᱟᱹᱵᱤᱡ, ᱮᱵᱚᱝ ᱥᱟᱛᱷᱮ ᱥᱟᱛᱷᱮ ᱛᱮᱦᱮᱧ ᱟᱹᱫᱤᱵᱟᱹᱥᱤ ᱠᱚ ᱞᱟᱹᱜᱤᱫ ᱛᱮ, ᱛᱮᱦᱮᱧ ᱡᱚᱭᱱᱚ ᱠᱚ ᱞᱟᱹᱜᱤᱫ ᱛᱮ, ᱛᱮᱦᱮᱧ ᱦᱩᱭᱩᱜ ᱠᱟᱱᱟ ᱥᱚᱝᱠᱷᱟᱞᱚᱜᱷᱩ ᱞᱟᱹᱜᱤᱫ ᱛᱮ, ᱮᱵᱚᱝ ᱡᱟᱦᱟᱸᱭ ᱡᱮᱱᱟᱨᱮᱞ ᱡᱟᱹᱛᱤ ᱞᱟᱹᱜᱤᱫ ᱛᱮ, ᱱᱟᱱᱟ ᱨᱚᱠᱚᱢ ᱡᱮ ᱱᱩᱠᱩ ᱠᱚᱢᱤᱭᱩᱱᱤᱴᱤ ᱠᱚᱠᱚ ᱵᱚᱥᱚᱵᱟᱥ ᱮᱫᱟ ᱱᱤᱭᱟᱹ ᱯᱚᱥᱪᱤᱢ ᱵᱟᱝᱞᱟ, ᱥᱟᱱᱟᱢ ᱠᱚ ᱞᱟᱹᱜᱤᱫ ᱛᱮ ᱡᱮ ᱱᱩᱭ ᱢᱩᱠᱷᱤᱭᱟᱹ ᱵᱟ ᱢᱚᱢᱚᱛᱟ ᱵᱚᱱᱫᱳᱯᱟᱫᱽᱫᱷᱟᱭ ᱡᱮ ᱩᱱᱱᱚᱭᱚᱱ ᱪᱟᱞᱟᱜ ᱠᱟᱱ, ᱛᱟᱛᱮ ᱠᱚᱨᱮ ᱵᱟᱠ ᱥᱟᱫᱷᱤᱱᱚᱛᱟ ᱡᱟᱦᱟᱸ ᱨᱮᱠᱚ ᱧᱟᱢ ᱟᱠᱟᱫᱟ, ᱟᱥᱟᱭᱮᱫᱟᱞᱮ ᱡᱟᱦᱟᱸᱭ ᱠᱚ ᱵᱤᱨᱳᱫᱷᱤ ᱯᱚᱠᱠᱷᱚ, ᱡᱟᱦᱟᱸᱭ ᱵᱤᱡᱮᱯᱤ ᱵᱟ ᱥᱤᱯᱤᱮᱢ ᱵᱟ ᱠᱚᱝᱜᱨᱮᱥ ᱵᱟ ᱦᱩᱭᱩᱜ ᱠᱟᱱᱟ ᱥᱮᱠᱩᱞᱟᱨ ᱯᱷᱨᱚᱱᱴ ᱵᱟ ᱚᱱᱱᱟᱱᱱᱚ ᱡᱟᱦᱟᱸᱭ ᱨᱟᱡᱽᱱᱳᱭᱛᱤᱠ ᱫᱚᱞ ᱢᱮᱱᱟᱜ ᱠᱚᱣᱟ, ᱡᱟᱦᱟᱸᱭ ᱠᱮᱱᱰᱤᱰᱮᱴ ᱠᱚ ᱮᱢ ᱟᱠᱟᱫ ᱠᱚᱣᱟ ᱯᱚᱧᱪᱟᱭᱮᱛ ᱛᱨᱤᱥᱛᱚᱨᱤᱭᱚ ᱯᱚᱧᱪᱟᱭᱮᱛ ᱵᱳᱨᱰ ᱨᱮ ᱵᱟ ᱫᱤᱠᱮ ᱫᱤᱠᱮ ᱥᱟᱱᱟᱢ ᱵᱞᱚᱠ ᱮᱵᱚᱝ ᱥᱟᱱᱟᱢ ᱡᱮᱞᱟ ᱨᱮ, ᱵᱚᱲᱚ ᱵᱚᱲᱚ ᱡᱮᱞᱟ ᱟᱨᱚ ᱢᱮᱱᱟᱜᱼᱟ ᱱᱤᱝᱠᱟᱹᱱᱟᱜ ᱜᱮ ᱛᱮᱦᱮᱧ ᱱᱤᱭᱟᱹ ᱥᱟᱨᱟ ᱯᱚᱥᱪᱤᱢ ᱵᱟᱝᱞᱟ ᱨᱮ᱾ ᱛᱚ ᱟᱥᱟᱭᱮᱫᱟᱞᱮ ᱡᱮ ᱱᱤᱭᱟᱹ ᱩᱱᱱᱚᱭᱚᱱ ᱛᱟᱞᱟᱛᱮ ᱦᱚᱲ ᱡᱟᱦᱟᱸ ᱵᱟᱠ ᱥᱟᱫᱷᱤᱱᱚᱛᱟ ᱠᱚ ᱧᱟᱢ ᱠᱟᱫᱟ, ᱱᱤᱭᱟᱹᱛᱮ ᱟᱠᱚᱣᱟᱜ ᱥᱚᱴᱷᱤᱠ ᱡᱟᱭᱜᱟ ᱨᱮ ᱥᱚᱴᱷᱤᱠ ᱪᱤᱱᱛᱟᱹ ᱫᱷᱟᱨᱟ ᱛᱮ ᱦᱚᱲ ᱠᱤᱱᱛᱩ ᱩᱱᱠᱩ ᱫᱚ ᱵᱷᱳᱴ ᱵᱟᱠᱚ ᱮᱢᱟ ᱠᱚᱣᱟ, ᱱᱤᱭᱟᱹ ᱫᱚ ᱟᱥᱟᱭᱮᱫᱟᱞᱮ᱾ ᱠᱟᱨᱚᱱ ᱩᱱᱱᱚᱭᱚᱱ ᱡᱟᱦᱟᱸ ᱨᱮ ᱛᱟᱦᱮᱱᱟ ᱚᱸᱰᱮ ᱜᱮ ᱢᱟᱹᱱᱢᱤ ᱠᱚ ᱛᱟᱦᱮᱱᱟ᱾ ᱠᱟᱨᱚᱱ ᱟᱹᱫᱤᱵᱟᱹᱥᱤ ᱡᱟᱦᱟᱸ ᱠᱚ ᱧᱟᱢ ᱟᱠᱟᱫᱟ, ᱛᱮᱦᱮᱧ ᱥᱚᱝᱠᱷᱟᱞᱚᱜᱷᱩ ᱡᱟᱦᱟᱸ ᱨᱮᱠᱚ ᱧᱟᱢ ᱟᱠᱟᱫᱟ, ᱛᱮᱦᱮᱧ ᱡᱮᱱᱟᱨᱮᱞ ᱡᱟᱦᱟᱸ ᱨᱮᱠᱚ ᱧᱟᱢ ᱟᱠᱟᱫᱟ, ᱛᱮᱦᱮᱧ ᱡᱟᱱᱟᱢ ᱠᱷᱚᱱ ᱛᱮ ᱜᱩᱡᱩᱜ ᱫᱷᱟᱹᱵᱤᱡ ᱫᱤᱠᱮ ᱫᱤᱠᱮ ᱛᱮᱦᱮᱧ ᱥᱟᱥᱛᱷᱚ ᱥᱟᱛᱷᱤ ᱛᱷᱮᱠᱮ, ᱥᱤᱠᱠᱷᱟ ᱛᱷᱮᱠᱮ, ᱥᱟᱥᱛᱷᱚ ᱛᱷᱮᱠᱮ, ᱵᱤᱢᱟ ᱛᱷᱮᱠᱮ, ᱮᱵᱚᱝ ᱦᱩᱭᱩᱜ ᱠᱟᱱᱟ ᱛᱮᱦᱮᱧ ᱪᱟᱥ ᱞᱟᱹᱜᱤᱫ ᱛᱮ ᱠᱤᱥᱟᱠ ᱵᱚᱱᱫᱷᱩ ᱛᱷᱮᱠᱮ, ᱛᱮᱦᱮᱧ ᱜᱩᱡᱩᱜ ᱵᱩᱨᱩ ᱨᱮ ᱛᱮᱦᱮᱧ ᱡᱟᱦᱟᱸ 2 ᱞᱟᱠᱷ ᱴᱟᱠᱟ ᱠᱤᱥᱟᱠ ᱵᱚᱱᱫᱷᱩ ᱠᱷᱚᱱ ᱠᱚ ᱧᱟᱢ ᱮᱫᱟ, ᱛᱮᱦᱮᱧ ᱱᱤᱭᱟᱹ ᱢᱟᱹᱱᱢᱤ ᱵᱟᱠᱚ ᱧᱟᱢ ᱟᱠᱟᱫᱟ ᱞᱟᱦᱟᱛᱮ, ᱛᱮᱦᱮᱧ ᱠᱚ ᱧᱟᱢ ᱟᱠᱟᱫᱟ᱾ ᱛᱮᱦᱮᱧ ᱥᱚᱝᱵᱤᱫᱷᱟᱱ ᱨᱮᱱᱟᱜ ᱠᱤᱪᱷᱩ ᱠᱤᱪᱷᱩ ᱡᱟᱭᱜᱟ ᱡᱟᱦᱟᱸ ᱨᱮ ᱛᱮᱦᱮᱧ ᱡᱮᱢᱚᱱ ᱟᱹᱫᱤᱵᱟᱹᱥᱤ ᱠᱚ ᱛᱮᱦᱮᱧ ᱫᱤᱛᱤᱭᱚ ᱨᱟᱡᱽ ᱵᱷᱟᱥᱟ ᱠᱚ ᱧᱟᱢ ᱟᱠᱟᱫᱟ, ᱛᱮᱦᱮᱧ ᱟᱹᱫᱤᱵᱟᱹᱥᱤ ᱱᱤᱭᱟᱹ ᱠᱟᱛᱷᱟ ᱵᱟᱝ ᱠᱚ ᱦᱤᱲᱤᱧ ᱟᱠᱟᱫᱟ᱾ ᱮᱵᱟᱨᱮ ᱫᱤᱠᱮ ᱫᱤᱠᱮ ᱡᱟᱦᱟᱸᱭ ᱡᱚᱱᱚᱛᱟ ᱯᱟᱨᱴᱤ ᱢᱮᱱᱟᱜ ᱠᱚᱣᱟ, ᱛᱮᱦᱮᱧ ᱵᱤᱵᱷᱮᱫ ᱠᱚ ᱞᱟᱜᱟᱣ ᱮᱫᱟ, ᱛᱮᱦᱮᱧ ᱥᱟᱱᱛᱟᱲ ᱥᱟᱞᱟᱜ ᱢᱟᱦᱟᱛᱚᱣᱟᱜ ᱮᱵᱚᱝ ᱢᱩᱥᱞᱤᱢ ᱠᱚ ᱥᱟᱞᱟᱜ ᱦᱤᱱᱫᱩ ᱠᱚᱣᱟᱜ, ᱱᱩᱠᱩ ᱫᱚ ᱢᱤᱫᱴᱟᱝ ᱵᱤᱵᱷᱨᱟᱱᱛ ᱫᱚᱞ᱾ ᱦᱚᱲ ᱠᱤᱱᱛᱩ ᱵᱷᱳᱴ ᱛᱟᱞᱟᱛᱮ, ᱵᱟᱠᱥᱚ ᱛᱟᱞᱟᱛᱮ ᱡᱟᱦᱟᱸ ᱵᱷᱳᱴ ᱮᱢ ᱠᱟᱛᱮ ᱠᱚ ᱩᱱᱠᱩ ᱥᱚᱴᱷᱤᱠ ᱩᱛᱛᱚᱨ ᱠᱚ ᱮᱢᱟ ᱠᱚ, ᱱᱤᱭᱟᱹ ᱠᱚᱞᱮ ᱟᱥᱟᱭᱮᱫᱟ᱾ ᱛᱚᱵᱮ ᱟᱞᱮᱨᱮᱱ ᱯᱨᱟᱨᱛᱷᱤ ᱱᱤᱥᱚᱱᱫᱮ, ᱟᱞᱮᱨᱮᱱ ᱡᱚᱛᱚ ᱱᱤᱭᱟᱹ ᱯᱚᱥᱪᱤᱢ ᱵᱟᱝᱞᱟ ᱨᱮ ᱡᱚᱛᱚ ᱟᱞᱮᱨᱮᱱ ᱯᱨᱟᱨᱛᱷᱤ ᱢᱮᱱᱟᱜ ᱠᱚᱣᱟ, ᱛᱨᱤᱥᱛᱚᱨᱤᱭᱚ ᱯᱚᱧᱪᱟᱭᱮᱛ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ, ᱢᱟᱱᱮ ᱵᱮᱥᱤ ᱥᱚᱝᱠᱷᱟ ᱛᱮ ᱛᱮᱦᱮᱧ ᱵᱷᱳᱴ ᱨᱮᱠᱚ ᱞᱤᱰᱟ ᱮᱵᱚᱝ ᱠᱚ ᱡᱤᱛᱠᱟᱹᱨᱚᱜᱼᱟ᱾ ᱱᱤᱭᱟᱹ ᱜᱮ ᱟᱞᱮᱭᱟᱜ ᱫᱚ ᱵᱤᱥᱥᱟᱥ ᱯᱟᱹᱛᱭᱟᱹᱣ ᱢᱮᱱᱟᱜᱼᱟ, ᱠᱟᱨᱚᱱ ᱩᱱᱱᱚᱭᱚᱱ ᱫᱚ ᱠᱤᱱᱛᱩ ᱯᱨᱚᱛᱛᱮᱠᱴᱟ ᱠᱚᱢᱤᱭᱩᱱᱤᱴᱤ ᱞᱟᱹᱜᱤᱫ ᱛᱮ ᱛᱮᱦᱮᱧ ᱥᱚᱨᱠᱟᱨᱮ ᱩᱱᱱᱚᱭᱚᱱ ᱟᱠᱟᱫᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ᱾ ᱥᱟᱹᱜᱩᱱ ᱡᱚᱦᱟᱨ᱾